ᱠᱷᱩᱫᱤᱨᱟᱢ ᱵᱚᱥᱩ, ᱢᱟᱛᱚᱝᱜᱤᱱᱤ ᱦᱟᱡᱽᱨᱟ ᱮᱢᱟᱱ ᱠᱚᱣᱟᱜ ᱡᱟᱱᱟᱢ᱾ ᱚᱱᱠᱟᱜᱮ ᱵᱤᱱ ᱦᱟᱹᱴᱤᱧ ᱢᱮᱫᱤᱱᱤᱯᱩᱨ ᱡᱮᱞᱟ ᱨᱮᱭᱟᱜ ᱜᱚᱲᱵᱮᱛᱟ ᱥᱳᱨ ᱠᱟᱣᱟᱥᱳᱞ ᱟᱛᱳ ᱨᱮ ᱛᱟᱦᱮᱸ ᱠᱟᱱ ᱛᱟᱭᱟ ᱵᱷᱟᱨᱚᱛ ᱫᱤᱥᱚᱢ ᱯᱷᱩᱨᱜᱟᱹᱞ ᱟᱸᱫᱳᱲ ᱨᱮᱱ ᱞᱟᱹᱣᱲᱤᱭᱟᱹ, ᱦᱩᱞᱜᱟᱹᱨᱤᱭᱟᱹ, ᱟᱹᱭᱩᱨᱤᱡ ᱵᱟᱵᱩᱞᱟᱞ ᱥᱚᱨᱮᱱᱟᱜ ᱚᱲᱟᱜ, ᱡᱟᱦᱟᱸᱭ ᱫᱚ ᱮᱱ ᱦᱤᱞᱳᱜ ᱦᱚᱲ ᱦᱚᱯᱚᱱ ᱠᱚᱴᱷᱮᱱ ᱵᱷᱩᱨᱠᱟᱹ ᱤᱯᱤᱞ ᱞᱮᱠᱟᱜᱮᱭ ᱩᱯᱮᱞ ᱞᱮᱱᱟ᱾ ᱞᱚᱨᱰ ᱠᱟᱨᱡᱚᱱᱟᱜ ᱵᱚᱝᱜᱚ ᱵᱷᱚᱝᱜᱚ ᱟᱹᱱ ᱵᱤᱨᱩᱫᱽ ᱨᱮ ᱮᱱ ᱦᱤᱞᱳᱜ ᱛᱟᱢᱟᱢ ᱵᱟᱝᱞᱟ ᱨᱮ ᱡᱟᱦᱟᱸ ᱥᱚᱫᱮᱥᱤ ᱟᱨ ᱵᱚᱭᱠᱚᱴ ᱨᱮᱭᱟᱜ ᱟᱸᱫᱳᱲ ᱦᱚᱭ ᱵᱷᱟᱱᱰᱚ ᱞᱮᱠᱟ ᱯᱟᱥᱱᱟᱣ ᱞᱮᱱᱟ, ᱚᱱᱟ ᱨᱮᱫᱚ ᱮᱠᱷᱮᱱ ᱪᱷᱟᱹᱛᱤᱠ ᱥᱩᱢᱩᱝ ᱫᱚ ᱵᱟᱝ ᱠᱚ ᱛᱟᱦᱮᱸ ᱠᱟᱱᱟ᱾ ᱚᱦᱤᱝᱥᱚ ᱚᱥᱚᱦᱚᱡᱳᱜᱽ ᱟᱸᱫᱳᱲ, ᱵᱷᱟᱨᱚᱛ ᱪᱷᱟᱲᱚ ᱟᱸᱫᱳᱲ, ᱥᱚᱫᱮᱥᱤ ᱟᱸᱫᱳᱲ ᱨᱮᱦᱚᱸ ᱥᱟᱭ ᱥᱟᱭ ᱟᱹᱫᱤᱵᱟᱹᱥᱤ, ᱟᱥᱚᱠᱟᱭᱛᱮ ᱥᱟᱱᱛᱟᱲ ᱦᱚᱲ ᱦᱚᱯᱚᱱ ᱠᱚ ᱯᱳᱭᱞᱳ ᱛᱷᱚᱠ ᱨᱮᱠᱚ ᱥᱮᱞᱮᱫ ᱞᱮᱱᱟ᱾ ᱥᱚᱫᱮᱥᱤ ᱟᱸᱫᱳᱲ ᱚᱠᱛᱮ ᱪᱟᱨᱚᱱ ᱠᱚᱵᱤ ᱢᱩᱠᱩᱱᱫᱚ ᱫᱟᱥ ᱠᱚᱵᱤᱨᱟᱡᱽ ᱥᱮ ᱨᱚᱡᱚᱱᱤᱠᱟᱱᱛ ᱥᱮᱱ ᱡᱮᱞᱮᱠᱟ ᱥᱮᱨᱮᱧ ᱥᱮᱨᱮᱧ ᱛᱮ ᱟᱹᱛᱩ ᱫᱤᱥᱚᱢ ᱨᱮᱱ ᱟᱭᱳ ᱢᱤᱥᱤ ᱠᱚᱠᱤᱱ ᱩᱫᱽᱜᱟᱹᱣ ᱞᱮᱫ ᱠᱚᱣᱟ, ᱚᱱᱠᱟ ᱞᱮᱠᱟᱜᱮ ᱟᱹᱭᱩᱨᱤᱡ ᱵᱟᱵᱩᱞᱟᱞ ᱥᱚᱨᱮᱱ ᱦᱚᱸ ᱥᱚᱫᱮᱥᱤ ᱟᱸᱫᱳᱲ ᱪᱟᱞᱟᱜ ᱚᱠᱛᱮ ᱟᱹᱫᱤᱵᱟᱹᱥᱤ ᱥᱟᱱᱛᱟᱲ ᱠᱚᱣᱟᱜ ᱟᱛᱳ ᱟᱛᱳ, ᱦᱟᱴ ᱵᱟᱡᱟᱨ ᱠᱚᱨᱮ, ᱯᱟᱛᱟ ᱯᱚᱨᱚᱵᱽ ᱠᱚᱨᱮ ᱦᱚᱲ ᱦᱚᱯᱚᱱ ᱠᱚᱴᱷᱮᱱ ᱥᱚᱫᱮᱥᱤ ᱟᱸᱫᱳᱲ ᱨᱮᱭᱟᱜ ᱠᱟᱛᱷᱟᱭ ᱞᱟᱹᱭ ᱯᱟᱥᱱᱟᱣ ᱠᱟᱛᱮ ᱦᱚᱲ ᱠᱚᱭ ᱩᱢᱡᱷᱟᱹᱣ ᱮᱫ ᱠᱚ ᱛᱟᱦᱮᱸ᱾ ᱡᱟᱦᱟᱸ ᱨᱮᱜᱮᱭ ᱥᱮᱴᱮᱨᱚᱜ ᱠᱟᱱ ᱛᱟᱦᱮᱸ, ᱚᱸᱰᱮ ᱜᱮ ᱩᱱᱤᱭᱟᱜ ᱠᱟᱛᱷᱟ ᱟᱸᱡᱚᱢ ᱞᱟᱹᱜᱤᱫ ᱫᱚᱢᱮᱞ ᱫᱚᱢᱮᱞ ᱦᱚᱲ ᱠᱚ ᱡᱟᱣᱨᱟᱜ ᱠᱟᱱ ᱛᱟᱦᱮᱸ᱾ ᱟᱛᱳ ᱟᱛᱳ ᱨᱮ ᱩᱱᱤ ᱫᱚ ᱥᱟᱱᱟᱢ ᱠᱚᱴᱷᱮᱱ ᱟᱹᱰᱤ ᱢᱟᱹᱱ ᱜᱩᱱᱟᱱ ᱦᱚᱲᱮ ᱛᱟᱦᱮᱸ ᱠᱟᱱᱟ᱾ ᱦᱚᱲ ᱠᱚᱴᱷᱮᱱ ᱩᱱᱤᱭᱟᱜ ᱧᱩᱢ ᱩᱯᱨᱩᱢ ᱧᱮᱞ ᱠᱟᱛᱮ ᱥᱩᱨᱟᱵᱚᱨᱫᱤ ᱥᱟᱦᱮᱵᱽ ᱫᱚ ᱢᱤᱫᱴᱟᱝ ᱛᱤ ᱨᱮᱭᱟᱜ ᱦᱚᱨᱚᱜ ᱜᱷᱩᱲᱤ ᱥᱤᱨᱯᱟ ᱞᱮᱠᱟᱛᱮᱭ ᱮᱢᱟᱫᱮ ᱛᱟᱦᱮᱸ᱾ ᱮᱠᱷᱮᱱ ᱥᱚᱫᱮᱥᱤ ᱟᱸᱫᱳᱲ ᱥᱩᱢᱩᱝ ᱫᱚ ᱵᱟᱝ, ᱩᱱᱤ ᱫᱚ 1942 ᱥᱟᱞ ᱨᱮᱭᱟᱜ ᱟᱸᱫᱳᱲ ᱚᱠᱛᱮ ᱦᱚᱸ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱟᱹᱫᱤᱵᱟᱹᱥᱤ ᱥᱟᱱᱛᱟᱲ ᱴᱚᱴᱷᱟ ᱨᱮᱭᱟᱜ ᱜᱳᱣᱟᱞᱛᱳᱲ, ᱥᱟᱞᱵᱚᱱᱤ, ᱜᱚᱲᱵᱮᱛᱟ ᱮᱢᱟᱱ ᱮᱞᱟᱠᱟ ᱠᱚᱨᱮ ᱦᱚᱸ ᱟᱛᱳ ᱟᱛᱳ ᱫᱟᱬᱟ ᱠᱟᱛᱮ ᱩᱱᱤ ᱫᱚ ᱵᱷᱟᱨᱚᱛ ᱪᱷᱟᱲᱚ ᱟᱸᱫᱳᱲ ᱨᱮ ᱥᱮᱞᱮᱫᱚᱜ ᱞᱟᱹᱜᱤᱫ ᱦᱚᱲ ᱠᱚᱭ ᱩᱢᱡᱷᱟᱹᱣ ᱞᱮᱫ ᱠᱚᱣᱟ᱾ ᱟᱹᱰᱤ ᱟᱭᱢᱟ ᱦᱚᱲ ᱦᱚᱯᱚᱱ ᱠᱚ ᱱᱚᱣᱟ ᱟᱸᱫᱳᱲ ᱨᱮᱠᱚ ᱥᱮᱞᱮᱫ ᱞᱮᱱ ᱛᱟᱦᱮᱸᱫ᱾ ᱟᱹᱭᱩᱨᱤᱡ ᱵᱟᱵᱩᱞᱟᱞ ᱥᱚᱨᱮᱱ ᱫᱚ ᱡᱚᱢᱤᱫᱟᱨ ᱟᱨ ᱠᱳᱢᱯᱟᱱᱤ ᱴᱷᱮᱱ ᱠᱷᱟᱡᱽᱱᱟ ᱵᱟᱝ ᱮᱢ ᱨᱮᱱᱟᱜ ᱠᱟᱛᱷᱟᱭ ᱞᱟᱹᱭ ᱯᱟᱥᱱᱟᱣ ᱞᱮᱫᱟ᱾ ᱤᱝᱨᱮᱡᱽ ᱥᱚᱨᱠᱟᱨᱟᱜ ᱥᱟᱱᱟᱢ ᱞᱮᱠᱟᱱ ᱴᱮᱠᱥ ᱮᱢᱚᱜ ᱦᱚᱸᱭ ᱢᱟᱱᱟ ᱞᱮᱫ ᱠᱚᱣᱟ᱾ ᱦᱩᱞᱜᱟᱹᱨᱤᱭᱟᱹ ᱟᱹᱭᱩᱨᱤᱡ ᱵᱟᱵᱩᱞᱟᱞ ᱥᱚᱨᱮᱱ ᱫᱚ ᱵᱷᱟᱨᱚᱛ ᱫᱤᱥᱚᱢ ᱯᱷᱩᱨᱜᱟᱹᱞ ᱛᱟᱭᱱᱚᱢ ᱠᱤᱪᱷᱩ ᱫᱤᱱ ᱞᱟᱹᱜᱤᱫ ᱯᱚᱪᱷᱤᱢ ᱵᱚᱝᱜᱚ ᱵᱤᱫᱷᱟᱱ ᱥᱚᱵᱷᱟ ᱨᱮᱱ MLA ᱦᱚᱸᱭ ᱛᱟᱦᱮᱸ ᱠᱟᱱᱟ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱲᱦᱟᱹᱭ ᱨᱮᱭᱟᱜ ᱱᱟᱜᱟᱢ ᱥᱟᱠᱟᱢ ᱨᱮ ᱵᱟᱵᱩᱞᱟᱞ ᱥᱚᱨᱮᱱ ᱞᱮᱠᱟᱱ ᱵᱤᱨ ᱵᱟᱱᱴᱟ ᱠᱚᱣᱟᱜ ᱮᱱᱮᱢ ᱡᱚᱛᱷᱟᱛ ᱞᱮᱠᱟᱛᱮ ᱴᱷᱟᱶ ᱮᱢ ᱞᱟᱹᱠᱛᱤ ᱢᱮᱱᱟᱜ ᱟᱠᱟᱫᱟ᱾ ᱟᱸᱡᱚᱢ ᱠᱮᱫ ᱛᱟᱵᱚᱱᱟᱯᱮ ᱯᱩᱱᱩᱨᱜᱟᱹᱞ ᱟᱲᱟᱝ᱾ ᱥᱟᱱᱛᱟᱞ ᱦᱩᱞᱜᱟᱹᱨᱤᱭᱟᱹ ᱵᱟᱵᱩᱞᱟᱞ ᱥᱚᱨᱮᱱ ᱵᱟᱵᱚᱫ ᱛᱮ ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾